ᱮᱠᱫᱚᱢ ᱨᱮᱰᱤ ᱥᱴᱮᱰᱤ ᱠᱟᱛᱮ ᱩᱰᱩᱠ ᱮᱱᱟᱞᱮ ᱡᱚᱭᱪᱚᱱᱰᱤ ᱵᱩᱨᱩ ᱧᱮᱞ ᱩᱫᱽᱫᱮᱥᱥᱚ ᱠᱟᱛᱮ᱾ ᱵᱟᱝ, ᱱᱚᱣᱟ ᱫᱚ ᱥᱟᱰᱮᱱᱞᱤ ᱯᱞᱮᱱ, ᱴᱟᱴᱠᱟ ᱜᱮᱞᱮ ᱯᱞᱮᱱ ᱠᱮᱫᱟ ᱡᱮ ᱪᱚᱞᱚ ᱡᱚᱭᱪᱚᱱᱰᱤ ᱯᱟᱦᱟᱲ ᱵᱚᱱ ᱧᱮᱞ ᱟᱹᱜᱩᱭᱟᱵᱚᱱ, ᱠᱟᱨᱚᱱ ᱮᱢᱱᱤ ᱛᱮᱢᱟ ᱚᱱᱟ ᱧᱮᱞ ᱞᱟᱹᱜᱤᱫ ᱦᱮᱡ ᱢᱟ ᱵᱟᱝ ᱦᱩᱭᱩᱜᱼᱟ᱾ ᱟᱨ ᱡᱮᱦᱮᱛᱩ ᱦᱮᱡ ᱥᱩᱨ ᱠᱟᱱᱟᱞᱮ, ᱚᱱᱟ ᱦᱚᱛᱮᱡ ᱛᱮ ᱧᱮᱞ ᱠᱟᱛᱮ ᱜᱮ ᱪᱟᱞᱟᱜ ᱦᱩᱭᱩᱜᱼᱟ᱾ ᱦᱟᱱᱮ ᱯᱮ ᱧᱮᱞ ᱫᱟ ᱪᱮᱫ ᱞᱮᱠᱟ ᱮᱠᱫᱚᱢ ᱪᱩᱭᱞᱩ ᱜᱮ ᱮᱠᱫᱚᱢ ᱴᱩᱭ ᱴᱩᱭ ᱛᱤᱸᱜᱩ ᱟᱠᱟᱱᱟ᱾ ᱦᱮᱸ, ᱚᱱᱟᱜᱮ ᱡᱚᱭᱪᱚᱱᱰᱤ ᱯᱟᱦᱟᱲ ᱠᱟᱱᱟ᱾ ᱟᱹᱰᱤ ᱦᱚᱲ ᱜᱮᱯᱮ ᱧᱮᱞ ᱠᱟᱫᱟ ᱯᱮ, ᱤᱧ ᱫᱚ ᱮᱠᱷᱮᱱ ᱪᱷᱚᱵᱤ ᱨᱮᱜᱮᱧ ᱧᱮᱞ ᱠᱟᱫ ᱛᱟᱦᱮᱸᱫ᱾ ᱥᱚᱛᱛᱤ ᱠᱟᱛᱷᱟᱧ ᱞᱟᱹᱭᱫᱟ, ᱟᱹᱰᱤ ᱨᱟᱹᱥᱠᱟᱹ ᱜᱤᱧ ᱟᱹᱭᱠᱟᱹᱣ ᱮᱫᱟ, ᱟᱹᱰᱤ ᱮᱠᱥᱟᱭᱴᱮᱰ ᱜᱤᱧ ᱟᱹᱭᱠᱟᱹᱣ ᱫᱟᱹᱧ, ᱢᱟᱱᱮ ᱞᱟᱹᱭ ᱠᱟᱛᱮ ᱵᱟᱹᱧ ᱵᱩᱡᱷᱟᱹᱣ ᱦᱚᱪᱚ ᱫᱟᱲᱮᱭᱟᱯᱮᱭᱟ᱾ ᱛᱚ ᱪᱚᱞᱚ ᱪᱟᱞᱟᱣ ᱦᱩᱭ ᱞᱮᱱ ᱜᱮ᱾ ᱡᱚᱢ ᱧᱩ ᱠᱮᱫᱟᱞᱮ, ᱢᱟᱭ ᱦᱤᱡᱩᱜ ᱠᱟᱱᱟ ᱟᱞᱮ ᱥᱟᱞᱟᱜ᱾ ᱟᱨ ᱯᱷᱟᱥᱴ ᱴᱟᱭᱤᱢ ᱡᱚᱭᱪᱚᱱᱰᱤ ᱯᱟᱦᱟᱲ ᱧᱮᱞ᱾ ᱵᱟᱹᱧ ᱵᱟᱲᱟᱭᱟ ᱛᱤᱱᱟᱹᱜ ᱢᱚᱡᱽ, ᱛᱤᱱᱟᱹᱜ ᱵᱷᱟᱜᱮ, ᱪᱮᱫᱠᱟ ᱟᱹᱭᱠᱟᱹᱜᱼᱟ ᱫᱮᱡᱚᱜ ᱡᱚᱠᱷᱚᱱ, ᱟᱬᱜᱚᱜ ᱡᱚᱠᱷᱚᱱ, ᱵᱟᱴ ᱯᱷᱟᱥᱴ ᱴᱟᱭᱤᱢ ᱛᱚ ᱛᱷᱚᱲᱟ ᱮᱠᱥᱟᱭᱴᱮᱰ᱾ ᱟᱨ ᱢᱤᱫᱴᱮᱱ ᱠᱟᱛᱷᱟ ᱦᱩᱭᱩᱜ ᱠᱟᱱᱟ, ᱟᱹᱰᱤ ᱫᱤᱱᱤᱧ ᱦᱩᱭᱱᱟ ᱵᱟᱭᱨᱮ ᱨᱮ, ᱟᱹᱰᱤ ᱫᱤᱱ ᱵᱚᱞᱛᱮ ᱦᱩᱭᱱᱟᱹᱧ 2-3 ᱫᱤᱱ ᱚᱲᱟᱜ ᱵᱟᱹᱧ ᱪᱟᱞᱟᱣ ᱠᱟᱱᱟ᱾ ᱚᱲᱟᱜ ᱞᱟᱹᱜᱤᱫ ᱢᱚᱱᱮ ᱠᱚ ᱪᱮᱫᱠᱟ ᱪᱚ ᱟᱹᱭᱠᱟᱹᱜ ᱠᱟᱱᱟ᱾ ᱛᱟᱨᱯᱚᱨ ᱛᱮᱦᱮᱧ ᱟᱨᱚ ᱠᱚᱯᱟᱞᱰᱟᱸᱜᱟ ᱪᱟᱞᱟᱜ ᱠᱚ ᱞᱟᱹᱭ ᱫᱟᱠᱚ, ᱫᱤᱫᱤ ᱚᱸᱰᱮ ᱯᱨᱳᱜᱨᱟᱢ ᱢᱮᱱᱟᱜᱼᱟ᱾ ᱪᱟᱞᱟᱜ ᱵᱟᱝ ᱥᱟᱱᱟ ᱠᱟᱱᱟ, ᱠᱤᱱᱛᱩ ᱮᱱᱛᱮ ᱨᱮᱦᱚᱸ ᱪᱟᱞᱟᱜ ᱦᱩᱭᱩᱜᱼᱟ᱾ ᱜᱚᱜᱚ ᱛᱟᱠᱚ ᱦᱚᱸ ᱚᱲᱟᱜ ᱨᱮ ᱵᱟᱠᱚ ᱛᱟᱦᱮᱱᱟ ᱠᱚ, ᱛᱮᱦᱮᱧ ᱨᱩᱣᱟᱹᱲ ᱦᱩᱭᱩᱜᱼᱟ᱾ ᱦᱚᱞᱟ ᱡᱩᱫᱤ ᱧᱤᱫᱟᱹ ᱵᱮᱲᱟ ᱨᱩᱣᱟᱹᱲ ᱦᱩᱭ ᱠᱚᱜ ᱠᱮᱭᱟ, ᱛᱟᱦᱚᱞᱮ ᱴᱷᱤᱠ ᱜᱮ ᱛᱟᱦᱮᱸ ᱠᱟᱱᱟ᱾ ᱧᱤᱫᱟᱹ ᱵᱮᱲᱟ ᱵᱟᱞᱮ ᱨᱩᱣᱟᱹᱲ ᱫᱟᱲᱮ ᱠᱟᱫᱟᱞᱮ, ᱫᱮᱨᱤᱭᱮᱱᱟᱞᱮ᱾ ᱛᱟᱨᱯᱚᱨ ᱱᱚᱰᱮ ᱦᱚᱸ ᱠᱤᱪᱷᱩ ᱨᱤᱪᱩᱣᱟᱞ ᱠᱷᱟᱹᱛᱤᱨ ᱵᱟᱝᱠᱚ ᱪᱟᱞᱟᱜ, ᱢᱟᱱᱮ ᱱᱚᱛᱮᱱᱟᱜ ᱫᱚ ᱚᱱᱟᱜᱮ ᱱᱤᱭᱚᱢ ᱡᱮ ᱵᱟᱠᱚ ᱪᱟᱞᱟᱣ ᱦᱚᱪᱚ ᱟᱹᱱᱤᱡ ᱜᱮᱭᱟ᱾ ᱛᱚ ᱛᱚᱵᱩᱣ ᱠᱤᱪᱷᱩ ᱜᱟᱱ ᱫᱚᱠᱚ ᱨᱩᱣᱟᱹᱲ ᱠᱟᱱ ᱛᱟᱞᱮᱭᱟ, ᱠᱤᱪᱷᱩ ᱜᱟᱱ ᱫᱚᱞᱮ ᱛᱟᱦᱮᱸᱭᱮᱱᱟᱞᱮ᱾ ᱟᱨ ᱪᱮᱫ ᱤᱧ ᱞᱟᱹᱭᱟ, ᱛᱮᱦᱮᱧ ᱛᱷᱚᱲᱟ ᱢᱩᱰ ᱚᱯᱷ ᱜᱮᱛᱤᱧᱟ᱾ ᱮᱭᱥᱮ ᱜᱮ, ᱵᱟᱹᱧ ᱵᱟᱲᱟᱭᱟ ᱪᱮᱫᱠᱟ ᱢᱚᱱᱮ ᱦᱩᱭᱩᱜ ᱠᱟᱱᱟ ᱡᱮ ᱚᱢᱤᱛᱟ ᱫᱚ ᱟᱫᱚ ᱵᱷᱮᱜᱟᱨᱮᱱ ᱛᱟᱞᱮᱭᱟᱭ, ᱟᱞᱮ ᱠᱷᱚᱱᱟᱜ, ᱜᱟᱛᱮ ᱠᱷᱚᱱᱟᱜ ᱵᱷᱮᱜᱟᱨ ᱮᱱᱟ᱾ ᱤᱭᱟᱹ ᱚᱱᱟ ᱵᱟᱝ ᱠᱟᱱᱟ, ᱮᱱᱛᱮ ᱨᱮᱦᱚᱸ ᱩᱱ ᱫᱟᱨᱟ ᱡᱮᱢᱚᱱ ᱯᱷᱳᱱ ᱥᱟᱶ ᱛᱮᱞᱮ ᱧᱟᱢᱮ ᱛᱟᱦᱮᱸᱫ ᱞᱮ, ᱯᱷᱳᱱ ᱛᱮᱦᱚᱸ ᱵᱚᱛᱚᱨ ᱵᱟᱝ ᱟᱹᱭᱠᱟᱹᱜ ᱛᱟᱦᱮᱸᱫ, ᱠᱤᱱᱛᱩ ᱱᱤᱛᱚᱜ ᱫᱚ ᱢᱚᱱᱮ ᱦᱩᱭᱩᱜᱼᱟ ᱡᱮ ᱯᱷᱳᱱ ᱟᱹᱭᱟᱹᱧ, ᱯᱟᱪᱮ ᱠᱟᱹᱢᱤ ᱠᱟᱱ ᱚᱱᱠᱟ᱾ ᱛᱚ ᱚᱱᱟᱜᱮ ᱠᱷᱟᱨᱟᱯ ᱟᱹᱭᱠᱟᱹᱜᱼᱟ, ᱜᱟᱛᱮ ᱥᱟᱹᱜᱟᱹᱭ ᱛᱚᱯᱟᱜ ᱠᱚᱜᱼᱟ᱾ ᱵᱟᱯᱞᱟ ᱮᱢᱚᱱ ᱢᱤᱫᱴᱟᱝ ᱡᱤᱱᱤᱥ ᱠᱟᱱᱟ ᱥᱮ, ᱜᱟᱛᱮ ᱠᱷᱚᱱᱟᱜ ᱦᱚᱸ ᱵᱷᱮᱜᱟᱨ ᱢᱮᱭᱟ, ᱛᱚᱵᱩ ᱵᱷᱟᱜᱮᱭᱟ᱾ ᱛᱚ ᱴᱷᱤᱠ ᱜᱮᱭᱟ, ᱪᱚᱞᱚ, ᱵᱚᱦᱩ ᱠᱤᱪᱷᱩ ᱠᱟᱛᱷᱟ ᱦᱩᱭᱱᱟ᱾ ᱪᱟᱞᱟᱣ ᱞᱮᱱ ᱜᱮᱞᱮ, ᱟᱯᱮ ᱥᱟᱶ ᱨᱮ ᱛᱟᱦᱮᱱ ᱯᱮ᱾ ᱟᱨ ᱪᱮᱫ ᱤᱧ ᱞᱟᱹᱭᱟ? ᱤᱧ ᱤᱧᱟᱹᱜ ᱡᱟᱦᱟᱸ ᱛᱤᱱᱟᱹᱜ ᱫᱟᱬᱟᱱ ᱪᱟᱞᱟᱜ ᱯᱞᱮᱱ ᱠᱚ ᱥᱟᱠᱥᱮᱥ ᱟᱠᱟᱱᱟ ᱥᱮ, ᱡᱚᱛᱚ ᱜᱮ ᱮᱠᱫᱚᱢ ᱥᱟᱰᱮᱱᱞᱤ ᱯᱞᱮᱱ᱾ ᱡᱩᱫᱤ ᱟᱹᱰᱤ ᱫᱤᱱ ᱠᱷᱚᱱᱤᱧ ᱱᱮᱰᱟ ᱠᱟᱜᱼᱟ, ᱛᱟᱦᱚᱞᱮ ᱚᱱᱟ ᱯᱞᱮᱱ ᱫᱚ ᱵᱟᱝ ᱥᱟᱠᱥᱮᱥᱚᱜ ᱜᱮᱛᱤᱧᱟ᱾ ᱛᱚ ᱡᱟᱠ ᱜᱮ, ᱦᱟᱱᱮ ᱧᱮᱞ ᱯᱮ ᱞᱟᱦᱟᱨᱮ ᱡᱚᱭᱪᱚᱱᱰᱤ ᱯᱟᱦᱟᱲ᱾ ᱪᱮᱫᱠᱟ ᱢᱚᱱᱮ ᱦᱩᱭᱩᱜ ᱠᱟᱱᱟ ᱞᱟᱹᱭ ᱯᱮᱥᱮ? ᱧᱮᱞᱛᱮ ᱢᱚᱱᱮ ᱦᱩᱭᱩᱜ ᱠᱟᱱᱟ ᱮᱠᱫᱚᱢ ᱜᱟᱹᱰᱤ ᱛᱮᱜᱮ ᱯᱟᱞᱮᱱ ᱦᱟᱸᱜ ᱚᱱᱟ ᱵᱩᱨᱩ ᱫᱚᱧ ᱨᱟᱠᱟᱵᱟᱹᱧ᱾ ᱫᱟᱨᱮ ᱨᱮᱱᱟᱜ ᱯᱷᱟᱸᱠ ᱯᱷᱟᱸᱠ ᱛᱮ, ᱵᱟᱦᱟ ᱨᱮᱱᱟᱜ ᱯᱷᱟᱸᱠ ᱯᱷᱟᱸᱠ ᱛᱮ ᱮᱛᱚ ᱪᱮᱦᱨᱟ ᱧᱮᱞᱚᱜ ᱠᱟᱱᱟ ᱱᱚᱣᱟ ᱵᱩᱨᱩ, ᱮᱠᱫᱚᱢ ᱪᱮᱫ ᱤᱧ ᱞᱟᱹᱭᱟ, ᱯᱩᱨᱟᱹ ᱢᱚᱱᱮ ᱨᱮᱜᱮ ᱞᱟᱜᱟᱣ ᱩᱛᱟᱹᱨᱚᱜ ᱠᱟᱱᱟ᱾ ᱢᱚᱱᱮ ᱦᱩᱭᱩᱜ ᱠᱟᱱᱟ ᱡᱩᱫᱤ ᱱᱚᱛᱮ ᱨᱤᱧ ᱛᱟᱦᱮᱸ ᱫᱟᱲᱮᱭᱟᱜ ᱠᱮᱭᱟ᱾ ᱚᱱᱟ ᱢᱟᱛᱚ ᱡᱟᱦᱟᱸ ᱡᱟᱭᱜᱟ ᱨᱮᱜᱮᱧ ᱪᱟᱞᱟᱜ, ᱚᱱᱟ ᱡᱟᱭᱜᱟ ᱜᱮ ᱢᱚᱱᱮ ᱦᱩᱭᱩᱜ ᱛᱤᱧᱟ ᱡᱮ ᱤᱥ, ᱱᱚᱣᱟ ᱡᱟᱭᱜᱟ ᱨᱮ ᱡᱩᱫᱤᱧ ᱛᱟᱦᱮᱸ ᱫᱟᱲᱮᱭᱟᱜ ᱠᱮᱭᱟ᱾ ᱤᱧ ᱢᱤᱫᱴᱟᱝ ᱠᱟᱛᱷᱟᱧ ᱪᱤᱱᱛᱟᱹᱭᱮᱫᱟ, ᱵᱷᱟᱭ ᱨᱮ ᱵᱷᱟᱭ, ᱱᱩᱱᱟᱹᱜ ᱢᱟᱨᱟᱝ ᱢᱟᱨᱟᱝ ᱫᱷᱤᱨᱤ, ᱱᱚᱣᱟ ᱫᱚ ᱛᱟᱲᱟᱣ ᱵᱟᱝ ᱜᱟᱱᱚᱜᱼᱟ᱾ ᱛᱚ ᱪᱚᱞᱚ, ᱟᱫᱚ ᱵᱟᱹᱭ ᱵᱟᱹᱭ ᱛᱮ ᱨᱟᱠᱟᱵ ᱦᱩᱭ ᱞᱮᱱ ᱜᱮ ᱵᱩᱨᱩ᱾ ᱥᱮᱴᱮᱨ ᱠᱟᱫᱟᱞᱮ᱾ ᱱᱤᱛᱚᱜ ᱫᱚ ᱨᱟᱠᱟᱵ ᱨᱮᱱᱟᱜ ᱯᱟᱞᱟ᱾ ᱵᱟᱞᱮ ᱵᱟᱲᱟᱭᱟ, ᱢᱟᱱᱮ ᱤᱧ ᱫᱚ ᱵᱟᱹᱧ ᱵᱟᱲᱟᱭᱟ ᱛᱤᱱᱟᱹᱜ ᱥᱟᱺᱜᱤᱧ ᱪᱟᱞᱟᱜ ᱦᱩᱭᱩᱜᱼᱟ ᱱᱚᱝᱠᱟ ᱨᱟᱠᱟᱵ ᱨᱟᱠᱟᱵ ᱛᱮ᱾ ᱦᱟᱱᱛᱮ ᱢᱟ ᱛᱟᱹᱠᱤᱱ ᱢᱮᱱᱟᱜ ᱠᱤᱱᱟ, ᱢᱟ ᱚᱠᱟᱭ ᱱᱟᱹᱱᱤ ᱪᱷᱟᱛᱟ ᱟᱠᱟᱱᱟᱭ᱾ ᱛᱚ ᱪᱟᱞᱟᱣ ᱞᱮᱱ ᱜᱮᱞᱮ, ᱪᱚᱞᱚ᱾ ᱚᱱᱛᱮ ᱠᱷᱚᱱᱟᱜ ᱞᱮ ᱨᱟᱠᱟᱵ ᱦᱮᱡ ᱠᱟᱱᱟᱞᱮ᱾ ᱚᱱᱟ ᱥᱟᱢᱟᱝ ᱨᱮ ᱵᱚᱲᱚ ᱵᱚᱲᱚ ᱫᱷᱤᱨᱤ᱾ ᱦᱟᱱᱛᱮ ᱥᱚᱢᱟ ᱫᱚ ᱚᱞᱨᱮᱰᱤ ᱨᱟᱠᱟᱵ ᱪᱟᱞᱟᱣ ᱠᱟᱱᱟᱭ᱾ ᱟᱨ ᱱᱚᱛᱮ ᱢᱟ ᱛᱟᱹᱞᱤᱧ ᱚᱵᱚᱥᱛᱷᱟ᱾ ᱨᱟᱹᱥᱠᱟᱹ ᱪᱟᱞᱟᱜ ᱞᱤᱧ ᱦᱮᱡ ᱠᱟᱱᱟ, ᱢᱮᱱᱠᱷᱟᱱ ᱱᱤᱛᱚᱜ ᱫᱚ ᱚᱱᱛᱮ ᱪᱟᱞᱟᱣ ᱵᱟᱝ ᱜᱟᱱᱚᱜ ᱠᱟᱱᱟ᱾ ᱦᱮᱸ, ᱵᱚᱞ᱾ ᱪᱚᱞᱚ᱾ ᱟᱪᱪᱷᱟ, ᱚᱠᱚᱭ ᱠᱚ ᱡᱚᱭᱪᱚᱱᱰᱤ ᱯᱟᱦᱟᱲ ᱯᱮ ᱦᱮᱡ ᱠᱟᱱᱟ? ᱠᱚᱢᱮᱱᱴ ᱠᱟᱛᱮ ᱡᱟᱱᱟᱣ ᱤᱧ ᱯᱮ, ᱠᱟᱨᱚᱱ ᱟᱹᱰᱤ ᱠᱚᱥᱴᱚ ᱠᱟᱹᱱᱟᱹᱧ ᱱᱤᱛᱚᱜ ᱫᱚ᱾ ᱯᱷᱟᱭᱱᱟᱞᱤ, ᱦᱳᱭ ᱛᱟᱨᱟ ᱪᱮᱛᱟᱱ ᱨᱮᱱᱟᱜ ᱢᱚᱱᱫᱤᱨ ᱟᱨ ᱟᱹᱞᱤᱧ ᱱᱚᱛᱮ᱾ ᱦᱟᱭ᱾ ᱧᱮᱞ ᱯᱮ, ᱯᱩᱨᱟᱹ ᱪᱮᱛᱟᱱ ᱠᱷᱚᱱᱟᱜ ᱧᱮᱞ ᱯᱮ ᱢᱟ᱾ ᱩᱱᱟᱹᱜ ᱫᱷᱟᱨᱮ ᱫᱚ ᱵᱟᱹᱧ ᱪᱟᱞᱟᱜᱼᱟ, ᱠᱟᱨᱚᱱ ᱤᱧᱟᱹᱜ ᱞᱟᱛᱟᱨ ᱥᱮᱫ ᱪᱟᱞᱟᱣ ᱞᱮᱱᱠᱷᱟᱱ ᱤᱧᱟᱹᱜ ᱢᱟᱱᱮ ᱵᱚᱦᱚᱜ ᱟᱹᱪᱩᱨᱚᱜ ᱛᱤᱧᱟᱹ᱾ ᱛᱚ ᱚᱱᱟ ᱦᱚᱛᱮᱡ ᱛᱮ ᱞᱟᱛᱟᱨ ᱠᱷᱩᱵ ᱮᱠᱴᱟ ᱫᱷᱟᱨᱮ ᱫᱚ ᱵᱟᱹᱧ ᱪᱟᱞᱟᱜᱼᱟ᱾ ᱵᱟᱴ ᱡᱟᱭᱜᱟᱴᱟ ᱟᱹᱰᱤ ᱥᱩᱱᱫᱚᱨ ᱜᱮᱭᱟ, ᱧᱮᱞ ᱯᱮ᱾ ᱦᱟᱭ ᱵᱷᱟᱭ ᱨᱮ ᱵᱷᱟᱭ, ᱦᱟᱱᱟᱴᱟ ᱪᱟᱞᱟᱣ ᱠᱟᱛᱮ ᱩᱱᱤ ᱵᱷᱤᱰᱤᱭᱳᱭ ᱫᱟᱭ᱾ ᱤᱧ ᱫᱚ ᱩᱱᱟᱹᱜ ᱫᱷᱟᱨᱮ ᱵᱟᱹᱧ ᱪᱟᱞᱟᱜᱼᱟ᱾ ᱱᱚᱰᱮ ᱠᱷᱚᱱᱟᱜ ᱜᱮ ᱤᱧᱟᱹᱜ ᱫᱚ ᱜᱚᱱᱴᱷᱮᱲ ᱠᱟᱸᱯᱟᱜ ᱠᱟᱱ ᱛᱤᱧᱟᱹ᱾ ᱪᱮᱠᱟᱧ ᱪᱟᱞᱟᱜᱼᱟ? ᱛᱟᱦᱮᱸ ᱦᱚᱪᱚ ᱵᱷᱟᱭ, ᱩᱱᱟᱹᱜ ᱪᱟᱞᱟᱜ ᱨᱮᱱᱟᱜ ᱠᱳᱱᱳ ᱤᱪᱪᱷᱟᱹ ᱵᱟᱹᱱᱩᱜ ᱛᱤᱧᱟᱹ᱾ ᱤᱧ ᱦᱮᱡ ᱠᱟᱱᱟ, ᱱᱤᱭᱟᱹ ᱜᱮ ᱢᱟᱨᱟᱝ ᱠᱟᱛᱷᱟ᱾ ᱚᱸᱰᱮ ᱵᱩᱨᱩ ᱪᱮᱛᱟᱱ ᱨᱮ ᱯᱨᱚᱪᱩᱨ ᱯᱨᱚᱪᱩᱨ ᱫᱚᱠᱟᱱ ᱢᱮᱱᱟᱜᱼᱟ᱾ ᱯᱨᱚᱪᱩᱨ ᱫᱚ ᱵᱟᱝᱟ, ᱛᱷᱚᱲᱟ ᱫᱚᱠᱟᱱ ᱠᱚ ᱢᱮᱱᱟᱜᱼᱟ᱾ ᱟᱨ ᱵᱟᱹᱧ ᱵᱟᱲᱟᱭᱟ ᱪᱤᱠᱟᱹᱛᱮ ᱪᱚ ᱠᱚ ᱨᱟᱠᱟᱵ ᱠᱟᱫᱟ ᱠᱚ᱾ ᱩᱱᱠᱩ ᱡᱟᱹᱱᱤᱡ ᱠᱚ ᱦᱮᱣᱟ ᱠᱟᱱᱟ ᱠᱚ ᱵᱟᱝ, ᱯᱨᱚᱛᱤᱫᱤᱱ ᱨᱟᱠᱟᱵ ᱛᱮ ᱟᱬᱜᱚᱜ ᱛᱮ ᱯᱩᱨᱟᱹ ᱦᱮᱣᱟ ᱪᱟᱵᱟ ᱠᱟᱱᱟ ᱠᱚ ᱥᱮ᱾ ᱤᱧ ᱫᱚ ᱢᱤᱫ ᱫᱷᱟᱣ ᱨᱮᱜᱮᱧ ᱵᱷᱟᱜᱟᱣ ᱮᱱᱟ᱾ ᱟᱨ ᱦᱤᱡᱩᱜ ᱦᱩᱭᱩᱜᱼᱟ ᱦᱟᱸᱜ ᱟᱨᱚ ᱯᱚᱨᱮᱛᱮ᱾ ᱛᱚ ᱴᱷᱤᱠ ᱜᱮᱭᱟ᱾ ᱳᱭ ᱛᱤᱱᱟᱹᱜ ᱢᱚᱡᱽ ᱡᱟᱭᱜᱟ᱾ I love it. ᱥᱩᱱᱫᱚᱨ᱾ ᱟᱨ ᱠᱤᱪᱷᱩ ᱧᱮᱞ ᱨᱮᱱᱟᱜ ᱵᱟᱹᱠᱤ ᱢᱮᱱᱟᱜᱼᱟ? ᱟᱥᱚᱜ ᱠᱟᱹᱱᱟᱹᱧ ᱵᱟᱹᱱᱩᱜᱼᱟ᱾ ᱵᱩᱨᱩ ᱪᱮᱛᱟᱱ ᱠᱷᱚᱱ ᱮᱠᱫᱚᱢ ᱞᱟᱛᱟᱨ ᱥᱮᱱᱟᱜ ᱱᱟᱡᱟᱨᱟ ᱮᱛᱚ ᱪᱮᱦᱨᱟ ᱧᱮᱞᱚᱜ ᱠᱟᱱᱟ, ᱪᱮᱫ ᱤᱧ ᱞᱟᱹᱭᱟ᱾ ᱟᱪᱪᱷᱟ, ᱧᱟᱢᱚᱜ ᱠᱟᱱᱟ ᱥᱮ ᱵᱟᱝ ᱵᱟᱹᱧ ᱵᱩᱡᱽ ᱫᱟᱲᱮᱭᱟᱜ ᱠᱟᱱᱟ᱾ ᱚᱱᱮ ᱚᱱᱠᱟᱛᱮ ᱧᱮᱞ ᱯᱮ, ᱴᱨᱮᱱ ᱪᱟᱞᱟᱜ ᱠᱟᱱᱟ᱾ ᱟᱫᱚ ᱮᱢᱚᱱ ᱧᱮᱞᱚᱜ ᱠᱟᱱᱟ ᱥᱮ, ᱢᱚᱱᱮ ᱦᱚᱪᱪᱷᱮ ᱡᱮ ᱢᱩᱡ ᱠᱚ ᱛᱟᱲᱟᱢ ᱟᱠᱟᱫ ᱞᱮᱠᱟ᱾ ওটা মনে হচ্ছে। যখন আমরা এটা দিয়ে নামবো না, তখনই খারাপ লাগবে। ᱱᱚᱰᱮ ᱠᱷᱚᱱᱟᱜ ᱡᱚᱛᱚ ᱡᱤᱱᱤᱥ ᱠᱟᱹᱴᱤᱡ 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 ᱧᱮᱞᱚᱜ ᱠᱟᱱᱟ, ᱠᱟᱹᱴᱤᱡ ᱠᱟᱹᱴᱤᱡ ᱮᱠᱫᱚᱢ᱾ ᱟᱵᱚ ᱡᱮ ᱢᱟᱱᱪᱤᱛᱨᱚ ᱨᱮ ᱵᱚᱱ ᱧᱮᱞᱟ ᱚᱱᱠᱟ᱾ ᱛᱚ ᱵᱷᱟᱜᱮ ᱟᱹᱭᱠᱟᱹᱜ ᱠᱟᱱᱟ, ᱥᱩᱱᱫᱚᱨ ᱞᱟᱜᱽᱪᱷᱮ᱾ ᱡᱩᱫᱤ ᱚᱱᱟ ᱥᱤᱲᱤ ᱨᱟᱠᱟᱵ ᱵᱟᱝ ᱠᱟᱛᱮ ᱡᱩᱫᱤ ᱱᱚᱨᱢᱟᱞ ᱱᱚᱝᱠᱟ ᱨᱟᱠᱟᱵ ᱜᱟᱱ ᱠᱚᱜ ᱠᱮᱭᱟ ᱥᱮ, ᱛᱟᱦᱞᱮ ᱢᱟᱱᱮ ᱞᱟᱹᱭᱟᱹᱧ ᱡᱮ ᱥᱚᱵ ᱥᱚᱢᱚᱭ ᱦᱮᱡ ᱠᱟᱛᱮ ᱡᱚᱠᱷᱚᱱ ᱜᱮ ᱢᱩᱰ ᱠᱷᱟᱨᱟᱯᱚᱜᱼᱟ, ᱱᱚᱰᱮ ᱦᱮᱡ ᱠᱟᱛᱮᱢ ᱫᱩᱲᱩᱵ ᱮᱱᱟ᱾ ᱢᱟᱱᱮ ᱮᱛᱚ ᱪᱮᱦᱨᱟ ᱱᱚᱝᱠᱟ ᱫᱚ ᱧᱮᱞᱚᱜ ᱠᱟᱱᱟ᱾ ᱟᱨᱚ ᱡᱚᱠᱷᱚᱱ ᱦᱟᱸᱜ ᱟᱨ ᱠᱚᱴᱟ ᱫᱤᱱ ᱯᱚᱨ ᱡᱚᱠᱷᱚᱱ ᱢᱩᱨᱩᱫ ᱵᱟᱦᱟᱜᱼᱟ ᱯᱨᱟᱭ ᱡᱟᱭᱜᱟ ᱨᱮᱜᱮ, ᱥᱚᱨᱤ, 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 ᱛᱚ ᱩᱱ ᱡᱚᱠᱷᱚᱱ ᱮᱠᱫᱚᱢ ᱚᱱᱠᱟ ᱥᱮᱫ ᱛᱮ ᱟᱨᱦᱚᱸ ᱢᱚᱡᱽ ᱧᱮᱞᱚᱜᱼᱟ ᱮᱠᱫᱚᱢ᱾ ᱟᱨᱟᱜ ᱜᱮ ᱜᱚᱴᱟ ᱧᱮᱞᱚᱜᱼᱟ, ᱛᱤᱱᱟᱹᱜ ᱪᱮᱦᱨᱟ ᱮᱠᱫᱚᱢ ᱢᱩᱨᱩᱫ ᱵᱟᱦᱟ ᱛᱮ᱾ ᱱᱤᱛᱚᱜ ᱦᱚᱭᱛᱳ ᱩᱱᱟᱹᱜ ᱫᱚ ᱢᱩᱨᱩᱫ ᱵᱟᱝ ᱵᱟᱦᱟ ᱟᱠᱟᱱᱟ, ᱟᱹᱣᱨᱤ ᱵᱟᱦᱟᱜᱼᱟ, ᱠᱟᱨᱚᱱ ᱟᱞᱮ ᱚᱱᱛᱮ ᱨᱮ ᱮᱠᱷᱚᱱ ᱚᱵᱫᱤ ᱢᱩᱨᱩᱫ ᱚᱱᱠᱟ ᱟᱹᱣᱨᱤ ᱵᱟᱦᱟᱜᱼᱟ᱾ ᱛᱚ ᱚᱱᱟᱜᱮ ᱢᱟ ᱮᱠᱞᱟ ᱜᱮ ᱫᱩᱲᱩᱵ ᱠᱟᱱᱟᱭ, ᱯᱷᱤᱞ ᱫᱟᱭ ᱱᱚᱣᱟ ᱡᱟᱭᱜᱟᱴᱟ᱾ ᱥᱩᱱᱫᱚᱨ, ᱡᱚᱛᱚ ᱠᱤᱪᱷᱩ ᱜᱮ ᱟᱹᱰᱤ ᱢᱚᱡᱽ, ᱟᱹᱰᱤ ᱪᱮᱦᱨᱟ᱾ ᱟᱹᱰᱤ ᱜᱷᱟᱹᱲᱤᱡ ᱱᱚᱰᱮ ᱴᱟᱭᱤᱢ ᱞᱮ ᱥᱯᱮᱱᱰ ᱠᱮᱫᱟ᱾ ᱱᱤᱛᱚᱜ ᱟᱫᱚ ᱨᱩᱣᱟᱹᱲ ᱨᱮᱱᱟᱜ ᱯᱟᱞᱟ᱾ ᱟᱹᱰᱤ ᱪᱮᱦᱨᱟ ᱟᱹᱭᱠᱟᱹᱜ ᱠᱟᱱ ᱛᱟᱦᱮᱸᱫ ᱱᱚᱰᱮ ᱫᱩᱲᱩᱵ ᱠᱟᱛᱮ, ᱮᱠᱫᱚᱢ ᱢᱤᱫᱴᱮᱱ ᱥᱞᱳ ᱢᱳᱥᱚᱱ ᱥᱮᱨᱮᱧ ᱪᱟᱹᱞᱩ ᱠᱟᱜ, ᱩᱯᱷ, ᱮᱠᱫᱚᱢ ᱫᱟᱨᱩᱱ ᱵᱷᱟᱭᱤᱵ᱾ ᱟᱨ ᱢᱤᱫᱴᱮᱱ ᱠᱟᱛᱷᱟ ᱦᱩᱭᱩᱜ ᱠᱟᱱᱟ, ᱟᱨᱚ ᱡᱩᱫᱤ ᱱᱚᱝᱠᱟᱱᱟᱜ ᱠᱳᱱᱳ ᱥᱮᱨᱮᱧ ᱡᱟᱦᱟᱸ ᱨᱮᱫᱚ ᱛᱤᱨᱭᱳ ᱪᱟᱞᱟᱜ ᱠᱟᱱᱟ, ᱛᱤᱨᱭᱳ ᱠᱚ ᱵᱟᱡᱟᱣᱟᱜ ᱠᱟᱱᱟ ᱠᱚ, ᱵᱟᱱᱟᱢ ᱵᱟᱡᱟᱣᱟᱜ ᱠᱟᱱᱟ ᱠᱚ, ᱮᱛᱚ ᱪᱮᱦᱨᱟ ᱟᱸᱡᱚᱢᱚᱜᱼᱟ ᱥᱮ, ᱮᱛᱚ ᱪᱮᱦᱨᱟ ᱟᱹᱭᱠᱟᱹᱜᱼᱟ ᱯᱷᱤᱞᱴᱟ, ᱢᱟᱱᱮ ᱪᱮᱫ ᱤᱧ ᱞᱟᱹᱭᱟ, ᱟᱹᱰᱤ ᱢᱚᱡᱽ, ᱟᱹᱰᱤ ᱥᱟᱱᱛᱤ᱾ ᱛᱚ ᱦᱮᱸ, ᱟᱫᱚ ᱨᱩᱣᱟᱹᱲ ᱦᱩᱭᱩᱜᱼᱟ᱾ ᱯᱨᱚᱛᱛᱮᱠᱴᱟ ᱡᱟᱭᱜᱟ ᱠᱷᱚᱱᱟᱜ ᱜᱮ ᱡᱚᱛᱚ ᱦᱚᱲ ᱪᱟᱞᱟᱜ ᱞᱟᱜᱟᱣ, ᱟᱯᱱᱟᱨᱟᱜ ᱡᱟᱭᱜᱟ ᱛᱮ ᱪᱟᱞᱟᱜ ᱞᱟᱜᱟᱣ ᱵᱚᱱᱟ᱾ ᱟᱞᱮ ᱦᱚᱸ ᱪᱟᱞᱟᱜ ᱞᱟᱜᱟᱣ ᱞᱮᱭᱟ ᱚᱱᱟ ᱠᱷᱟᱹᱛᱤᱨ ᱛᱮ᱾ ᱟᱨ ᱧᱮᱞ ᱯᱮ ᱱᱚᱣᱟ ᱠᱚᱨᱮᱱᱟᱜ ᱚᱵᱚᱥᱛᱷᱟ, ᱡᱚᱛᱚ ᱱᱚᱣᱟ ᱠᱚ ᱨᱚᱦᱚᱲ ᱪᱟᱵᱟᱣ ᱟᱠᱟᱱᱟ ᱮᱠᱫᱚᱢ᱾ ᱱᱚᱰᱮ ᱪᱟᱨᱫᱤᱠᱮ ᱥᱩᱫᱷᱩ ᱱᱤᱛᱚᱜ ᱫᱚ ᱮᱠᱫᱚᱢ ᱨᱚᱦᱚᱲ, ᱠᱟᱨᱚᱱ ᱥᱤᱛᱩᱝ ᱠᱟᱫᱟᱭ ᱥᱮ᱾ ᱟᱨ ᱦᱩᱭᱩᱜ ᱠᱟᱱᱟ ᱠᱚᱴᱟ ᱫᱤᱱ ᱞᱟᱦᱟ ᱦᱚᱭᱛᱳ, ᱡᱮᱦᱮᱛᱩ ᱥᱤᱛᱠᱟᱞ ᱪᱟᱞᱟᱣᱱᱟ, ᱡᱚᱛᱚ ᱠᱤᱪᱷᱩ ᱜᱮ ᱮᱠᱫᱚᱢ ᱥᱩᱥᱠᱚ᱾ ᱟᱨ ᱧᱮᱞ ᱯᱮ, ᱚᱱᱟ ᱪᱮᱫ ᱡᱚ ᱠᱟᱱᱟ, ᱤᱧᱟᱹᱜ ᱫᱚ ᱠᱳᱱᱳ ᱟᱭᱰᱤᱭᱟ ᱵᱟᱹᱱᱩᱜ ᱛᱤᱧᱟᱹ᱾ ᱟᱹᱰᱤ ᱪᱮᱦᱨᱟ ᱠᱟᱹᱴᱤᱡ ᱠᱟᱹᱴᱤᱡ ᱡᱚ ᱠᱟᱱᱟ, ᱟᱹᱰᱤ ᱪᱮᱦᱨᱟ ᱧᱮᱞᱚᱜ ᱠᱟᱱᱟ, ᱛᱟᱨᱚᱵ ᱵᱤᱞᱤ ᱞᱮᱠᱟ ᱧᱮᱞᱚᱜ ᱠᱟᱱᱟ, ᱵᱟᱴ ᱤᱧ ᱫᱚ ᱵᱟᱹᱧ ᱵᱟᱲᱟᱭᱟ ᱪᱮᱫ᱾ ᱟᱯᱮ ᱡᱩᱫᱤ ᱯᱮ ᱵᱩᱡᱷᱟᱹᱣ ᱮᱫᱟ ᱛᱚ ᱠᱚᱢᱮᱱᱴ ᱠᱟᱛᱮ ᱞᱟᱹᱭᱟᱹᱧ ᱯᱮ, ᱦᱳᱭ ᱥᱮ᱾ ᱛᱚ ᱪᱚᱞᱚ ᱨᱟᱠᱟᱵ ᱦᱩᱭ ᱞᱮᱱ ᱜᱮ᱾ ᱟᱨ ᱦᱮᱸ, ᱛᱮᱦᱮᱧᱟᱜ ᱫᱤᱱ ᱥᱚᱛᱛᱤ ᱜᱮ ᱟᱹᱰᱤ ᱢᱚᱡᱽ ᱠᱟᱴᱟᱜ ᱠᱟᱱ ᱛᱤᱧᱟᱹ᱾ ᱵᱟᱹᱭ ᱵᱟᱹᱭ ᱛᱮ ᱟᱫᱚ ᱞᱮ ᱨᱩᱣᱟᱹᱲᱟᱞᱮ ᱚᱲᱟᱜ᱾ ᱦᱮᱸ᱾ ᱱᱚᱜᱼᱚᱭ ᱥᱨᱤ ᱥᱨᱤ ᱡᱚᱭᱪᱚᱱᱰᱤ ᱢᱟᱛᱟᱨ ᱢᱚᱱᱫᱤᱨ ᱱᱚᱣᱟᱴᱟᱜ᱾ ᱟᱹᱰᱤ ᱢᱚᱡᱽ ᱥᱚᱢᱚᱭ ᱪᱟᱞᱟᱣ ᱠᱟᱱᱟ ᱡᱚᱢ ᱞᱟᱹᱜᱤᱫ᱾ ᱢᱚᱡᱽ ᱜᱮ ᱜᱚᱴᱟ ᱮᱠᱴᱩ ᱚᱸᱰᱮ ᱯᱚᱨᱮᱥᱱᱟᱛᱷ, ᱯᱚᱨᱮᱥᱱᱟᱛᱷ ᱵᱷᱟᱵᱽ ᱦᱤᱡᱩᱜ ᱠᱟᱱᱟ᱾ ᱢᱚᱡᱽ ᱜᱮ᱾ ᱠᱤ ᱥᱩᱱᱫᱚᱨ ᱢᱤᱫᱴᱮᱱ ᱡᱟᱭᱜᱟ ᱧᱮᱞ ᱯᱮ, ᱢᱟᱱᱮ ᱱᱩᱱᱟᱹᱜ ᱪᱮᱦᱨᱟᱱ ᱡᱟᱭᱜᱟ, ᱱᱩᱱᱟᱹᱜ ᱪᱮᱦᱨᱟᱱ ᱵᱷᱟᱭᱤᱵ, ᱱᱩᱱᱟᱹᱜ ᱪᱮᱦᱨᱟ ᱡᱚᱛᱚ ᱠᱤᱪᱷᱩ, ᱢᱟᱱᱮ ᱮᱠᱫᱚᱢ ᱯᱟᱨᱯᱷᱮᱠᱴ᱾ ᱚᱱᱛᱮ ᱠᱷᱚᱱᱟᱜ ᱠᱚ ᱞᱟᱹᱭ ᱫᱟᱠᱚ ᱡᱮ ᱡᱟᱦᱟᱸ ᱡᱚᱭᱪᱚᱱᱰᱤ ᱡᱟᱦᱟᱸ ᱥᱴᱮᱥᱚᱱ ᱧᱮᱞᱚᱜᱼᱟ, ᱠᱤᱱᱛᱩ ᱤᱧ ᱫᱚ ᱵᱟᱹᱧ ᱧᱮᱞ ᱧᱟᱢ ᱞᱮᱫᱟ᱾ ᱧᱤᱫᱟᱹ ᱵᱮᱲᱟ ᱫᱚ ᱢᱚᱡᱽ ᱧᱮᱞᱚᱜᱼᱟ, ᱤᱧ ᱫᱚ ᱵᱟᱹᱧ ᱧᱮᱞ ᱧᱟᱢ ᱞᱮᱫᱟ᱾ ᱟᱨ ᱱᱚᱰᱮ ᱧᱮᱞ ᱯᱮ ᱛᱤᱱᱟᱹᱜ ᱢᱟᱠᱷᱟ ᱢᱟᱠᱷᱤ ᱱᱚᱰᱮ ᱠᱚ ᱟᱠᱷᱨᱤᱧ ᱫᱟᱠᱚ᱾ ᱟᱞᱮ ᱮᱢᱱᱤ ᱛᱮ ᱵᱷᱚᱡᱽ ᱚᱲᱟᱜ ᱨᱮ ᱯᱨᱚᱪᱩᱨ ᱠᱤᱪᱷᱩ ᱞᱮ ᱡᱚᱢ ᱠᱟᱫᱟ, ᱚᱱᱟ ᱦᱚᱛᱮᱡ ᱛᱮ ᱱᱚᱣᱟ ᱠᱚᱫᱚ ᱵᱟᱝ, ᱦᱮᱸ, ᱴᱷᱤᱠ ᱜᱮᱭᱟ᱾ ᱚᱸᱰᱮ ᱦᱟᱛᱟᱣ ᱫᱟᱭ᱾ ᱪᱚᱞᱚ, ᱱᱤᱛᱚᱜ ᱫᱚ ᱵᱟᱹᱭ ᱵᱟᱹᱭ ᱛᱮ ᱟᱬᱜᱚᱱ ᱦᱩᱭᱩᱜᱼᱟ᱾ ᱱᱚᱣᱟ ᱫᱷᱟᱨᱮ ᱢᱮᱱᱟᱜᱼᱟ ᱵᱚᱡᱽᱨᱚᱝ ᱵᱚᱞᱤᱭᱟ ᱢᱚᱱᱫᱤᱨ᱾ ᱫᱮᱱ ᱟᱬᱜᱚᱜ ᱦᱩᱭᱩᱜᱼᱟ᱾ ᱦᱟᱱᱮ ᱦᱟᱱᱛᱮ ᱵᱩᱨᱩ, ᱮᱠᱫᱚᱢ ᱢᱟᱨᱟᱝ ᱢᱟᱨᱟᱝ ᱫᱷᱤᱨᱤ᱾ ᱦᱮᱸ, ᱢᱤᱫᱴᱮᱱ ᱠᱟᱛᱷᱟᱧ ᱪᱤᱱᱛᱟᱹᱭᱮᱫᱟ, ᱚᱸᱰᱮ ᱨᱮᱱ ᱦᱚᱲ ᱩᱱᱟᱹᱜ ᱪᱮᱦᱨᱟ ᱡᱟᱭᱜᱟ ᱨᱮ ᱢᱮᱱᱟᱜ ᱠᱚᱣᱟ, ᱩᱱᱠᱩ ᱠᱤ ᱠᱚᱢ ᱯᱨᱟᱣᱩᱰ ᱠᱚ ᱯᱷᱤᱞ ᱟᱠᱚ ᱡᱮ ᱦᱮᱸ, ᱡᱚᱭᱪᱚᱱᱰᱤ ᱫᱚ ᱟᱞᱮᱭᱟᱜ ᱡᱟᱭᱜᱟ ᱠᱟᱱᱟ? ᱵᱟᱠᱚ ᱞᱟᱹᱭᱟ ᱠᱚ, ᱡᱟᱦᱟᱸᱭ ᱡᱟᱦᱟᱸᱭᱟᱜ ᱛᱟᱦᱮᱱ ᱛᱟᱭᱟ, ᱩᱱᱤ ᱫᱚ ᱚᱱᱟ ᱨᱮᱱᱟᱜ ᱢᱚᱨᱢᱚ ᱵᱟᱭ ᱮᱢ ᱜᱮᱭᱟ᱾ ᱡᱮᱢᱚᱱ ᱟᱞᱮ ᱚᱱᱛᱮ ᱢᱩᱠᱩᱴᱢᱩᱱᱤᱯᱩᱨ ᱢᱮᱱᱟᱜᱼᱟ, ᱟᱞᱮ ᱫᱚ ᱢᱩᱠᱩᱴᱢᱩᱱᱤᱯᱩᱨ ᱵᱟᱝᱞᱮ ᱢᱚᱱᱮ ᱜᱮᱭᱟ ᱪᱮᱫ ᱦᱚᱸ᱾ ᱵᱟᱴ ᱦᱮᱸ, ᱢᱩᱠᱩᱴᱢᱩᱱᱤᱯᱩᱨ ᱦᱚᱸ ᱟᱹᱰᱤ ᱪᱮᱦᱨᱟ ᱟᱹᱭᱠᱟᱹᱜᱼᱟ᱾ ᱱᱮᱛᱟᱨ ᱡᱩᱫᱤ ᱵᱤᱠᱮᱞ ᱵᱮᱞᱟ ᱢᱩᱠᱩᱴᱢᱩᱱᱤᱯᱩᱨᱮᱢ ᱪᱟᱞᱟᱜᱼᱟ ᱥᱮ ᱵᱟᱭᱤᱠ ᱛᱮ, ᱮᱠᱫᱚᱢ ᱚᱱᱠᱟ ᱰᱮᱢ ᱯᱟᱲ ᱯᱟᱲ ᱛᱮᱢ ᱪᱟᱞᱟᱣ ᱤᱫᱤᱜᱼᱟ, ᱟᱹᱰᱤ ᱪᱮᱦᱨᱟ ᱟᱹᱭᱠᱟᱹᱜᱼᱟ᱾ ᱛᱚ ᱚᱱᱟᱜᱮ ᱟᱨ সুন্দর, আমার তো খুব সুন্দর লাগে। সমাস, এসো। ᱧᱮᱞ ᱯᱮ, ᱯᱩᱨᱟᱹ ᱮᱠᱫᱚᱢ ᱥᱤᱱᱮᱢᱟ ᱢᱤᱫᱴᱟᱝ ᱢᱟᱱᱮ ᱪᱟᱞᱟᱜ ᱠᱟᱱᱟ ᱱᱚᱰᱮ ᱢᱤᱫᱴᱟᱝ ᱥᱮᱨᱮᱧ, ᱞᱟ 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 ᱞᱟ᱾ চলো। হাই। হাই। একটু দু একটা কথা বলো। একটু পাশে এসো, এখানে এসো। আচ্ছা, সরি, আয়। বলো, কেমন লাগলো এসে? এখানে এসে এই প্রথমবার এসেছি, খুব খুব সুন্দর লাগলো। ওঠার সময় কেমন কষ্ট পেলি সেটাও বল। কষ্ট পেয়েছি, বাট মানে কষ্টটা সার্থক হয়েছে, তাই তো? সার্থক হয়েছে, ওটাই। হ্যাঁ, তো খুব সুন্দর, সবাই খুব কষ্ট করে উঠেছি, খুব কষ্ট লাগছিল, বাট আমাদের কষ্টটা সার্থক হয়েছে। এই জন্য বলে যে কোনো কিছু কষ্ট করলে সেটার ফলাফল অবশ্যই পাওয়া যায়। ᱛᱚ ᱚᱱᱟ ᱛᱮ ᱡᱚᱛᱚ ᱦᱚᱲ ᱠᱚᱥᱴᱚᱜ ᱯᱮ᱾ ᱡᱟᱠ ᱜᱮ, ᱪᱚᱞᱚ᱾ ᱥᱩᱱᱫᱚᱨ ᱟᱪᱷᱮ ᱮᱴᱟᱛᱮ᱾ ᱦᱮᱸ, ᱟᱨ ᱧᱮᱞ ᱯᱮ, ᱱᱚᱰᱮ ᱢᱤᱫᱴᱟᱝ ᱚᱲᱟᱜ ᱢᱮᱱᱟᱜᱼᱟ᱾ ᱱᱚᱣᱟ ᱫᱚ ᱦᱚᱭᱛᱳ ᱢᱟᱲᱟᱝ ᱨᱮᱜᱮ ᱠᱚ ᱚᱲᱟᱜ ᱠᱟᱫᱟ, ᱤᱧ ᱫᱚ ᱵᱟᱹᱧ ᱵᱟᱲᱟᱭᱟ ᱪᱮᱠᱟᱛᱮ ᱱᱚᱰᱮ ᱤᱴᱟᱹ ᱠᱚᱠᱚ ᱨᱟᱠᱟᱵ ᱫᱟᱲᱮ ᱠᱟᱫᱟ ᱠᱚ ᱱᱩᱱᱟᱹᱜ ᱪᱚᱴ ᱨᱮ᱾ ᱵᱨᱤᱴᱤᱥ ᱟᱢᱚᱞ ᱨᱮᱱᱟᱜ ᱚᱲᱟᱜ ᱠᱟᱱᱟ, ᱠᱟᱨᱚᱱ ᱱᱚᱰᱮᱱᱟᱜ ᱤᱴᱟᱹ ᱠᱚ ᱟᱹᱰᱤ ᱠᱟᱹᱴᱤᱡ ᱠᱟᱹᱴᱤᱡ ᱜᱮᱭᱟ᱾ আমার ছবি তুলবে? আমার ছবি ভালো আসছে না। ᱱᱚᱣᱟ ᱫᱷᱟᱨᱮ ᱡᱟᱦᱟᱸ ᱫᱷᱤᱨᱤ ᱠᱚ ᱢᱮᱱᱟᱜᱼᱟ ᱥᱮ, ᱤᱧ ᱡᱩᱫᱤᱧ ᱫᱟᱲᱮᱭᱟᱜ ᱠᱷᱟᱱ ᱥᱮ, ᱱᱚᱣᱟ ᱠᱚ ᱫᱷᱤᱨᱤ ᱠᱚ ᱛᱩᱞ ᱠᱟᱛᱮ ᱮᱠᱫᱚᱢ ᱦᱚᱱᱩᱢᱟᱱ ᱞᱮᱠᱟ ᱮᱴᱟᱜ ᱟᱞᱮ ᱥᱮᱫ ᱨᱮ ᱤᱫᱤ ᱠᱟᱛᱮᱧ ᱫᱚᱦᱚ ᱠᱮᱭᱟ᱾ ᱵᱚᱨᱟᱵᱚᱨ ᱜᱮᱯᱮ ᱵᱟᱲᱟᱭᱟ, ᱤᱧ ᱫᱚ ᱥᱚᱢᱩᱫᱨᱚ ᱫᱚ ᱩᱱᱟᱹᱜ ᱵᱟᱹᱧ ᱠᱩᱥᱤᱭᱟᱜᱼᱟ, ᱯᱟᱦᱟᱲ ᱜᱤᱧ ᱠᱩᱥᱤᱭᱟᱜᱼᱟ᱾ ᱦᱮᱸ, ᱵᱟᱴ ᱠᱩᱥᱤᱭᱟᱜ ᱠᱟᱹᱱᱟᱹᱧ᱾ ᱧᱮᱞ ᱯᱮ ᱞᱟᱛᱟᱨ ᱥᱮᱫ, ᱛᱤᱱᱟᱹᱜ ᱞᱟᱛᱟᱨ, ᱮᱠᱫᱚᱢ ᱟᱹᱰᱤ ᱞᱟᱛᱟᱨ᱾ ᱛᱤᱱᱟᱹᱜ ᱦᱚᱲ ᱠᱚ ᱟᱬᱜᱚᱱ ᱠᱟᱱᱟ, ᱨᱟᱠᱟᱵ ᱠᱟᱱᱟ ᱠᱚ᱾ ᱟᱬᱜᱚ ᱦᱮᱡ ᱠᱟᱱᱟᱞᱮ᱾ ᱟᱨ ᱪᱮᱫ ᱤᱧ ᱞᱟᱹᱭᱟ, ᱱᱚᱛᱮᱱᱟᱜ ᱧᱮᱞ ᱯᱮ, ᱚᱱᱛᱮ ᱦᱚᱸ ᱵᱩᱨᱩ, ᱚᱱᱛᱮ ᱦᱚᱸ ᱵᱩᱨᱩ, ᱟᱨ ᱚᱱᱟ ᱫᱟᱨᱮ ᱦᱟᱱᱟ ᱫᱷᱟᱨᱮ ᱦᱚᱸ ᱵᱩᱨᱩ᱾ ᱦᱟᱯᱮᱧ ᱡᱩᱫᱤᱧ ᱴᱨᱟᱭ ᱫᱤᱧ ᱩᱫᱩᱜ ᱨᱮᱱᱟᱜ᱾ ᱧᱮᱞ ᱠᱟᱜ ᱜᱮᱭᱟ ᱯᱮ ᱧᱮᱞ ᱫᱚ, ᱛᱚᱵᱩᱣ ᱚᱱᱮ ᱮᱠᱫᱚᱢ ᱯᱩᱨᱟᱹ ᱛᱤᱸᱜᱩ ᱠᱟᱱᱟᱭ ᱟᱡ ᱞᱮᱠᱟ ᱵᱩᱨᱩ᱾ ᱟᱨ ᱱᱟᱛᱮ ᱧᱮᱞ ᱯᱮ ᱢᱟ ᱜᱳ, ᱪᱮᱫ ᱞᱮᱠᱟ ᱧᱮᱞᱚᱜ ᱠᱟᱱᱟ᱾ ᱪᱮᱫ ᱞᱮᱠᱟᱢ ᱟᱹᱭᱠᱟᱹᱣ ᱠᱮᱜᱼᱟ ᱢᱟ? ᱟᱹᱰᱤ ᱞᱟᱸᱜᱟ ᱵᱩᱡᱷᱟᱹᱜ ᱠᱟᱱᱟ᱾ ᱱᱩᱱᱟᱹᱜ ᱥᱤᱛᱩᱝ ᱨᱮᱫᱚ ᱦᱮᱡ ᱵᱟᱝ ᱩᱪᱤᱛ᱾ ᱮᱠᱪᱩᱭᱮᱞᱤ ᱟᱯᱮ ᱩᱱᱟᱹᱜ ᱞᱮᱴ ᱛᱮᱯᱮ ᱩᱰᱩᱝ ᱱᱟ ᱥᱮ, ᱚᱱᱟ ᱫᱚ ᱠᱟᱹᱴᱤᱡ ᱜᱮ ᱵᱷᱟᱜᱮ ᱵᱟᱝ᱾ ᱟᱨ ᱟᱞᱮ ᱦᱚᱸ ᱦᱚᱞᱟ ᱛᱩᱢᱤ ᱛᱚ ᱛᱚᱵᱩ ᱩᱱᱟᱹᱜ ᱢᱚᱡᱽ ᱛᱮ ᱩᱱᱟᱹᱜ ᱞᱚᱜᱚᱱᱮ ᱟᱹᱜᱩ ᱠᱮᱫ ᱵᱤᱱᱟ ᱥᱮᱛᱟᱜ ᱨᱮ, ᱟᱵᱤᱱ ᱢᱟ ᱛᱚ ᱥᱮᱭ ᱱᱤᱨᱡᱟᱞᱟ, ᱩᱱᱟᱹᱜ ᱱᱤᱨᱡᱟᱞᱟ ᱫᱚ ᱵᱟᱹᱞᱤᱧ, ᱩᱱᱟᱹᱜ ᱛᱤᱠᱤᱱ ᱠᱚ ᱦᱤᱡᱩᱜ ᱱᱤᱨᱡᱟᱞᱟ ᱫᱚ ᱵᱟᱹᱞᱤᱧ ᱱᱤᱨᱡᱟᱞᱟ ᱟᱠᱟᱱᱟ᱾ ᱟᱹᱞᱤᱧ ᱦᱚᱸ, ᱟᱞᱮ ᱦᱚᱸ ᱡᱟᱹᱯᱤᱫ ᱵᱟᱲᱟ ᱛᱮ ᱫᱮᱨᱤ ᱟᱠᱟᱱ ᱛᱟᱞᱮᱭᱟ᱾ ᱫᱤᱭᱮ ᱯᱚᱨ ᱦᱟᱹᱱᱤ ᱢᱮᱠᱟᱯ ᱠᱟᱛᱮ ᱠᱚ, ᱢᱮᱠᱟᱯ ᱪᱷᱟᱲᱟᱣ ᱦᱩᱭᱩᱜ ᱠᱟᱱᱟ᱾ ᱛᱟᱨᱯᱚᱨᱮ ᱛᱚ ᱚᱢᱤᱛᱟ᱾ ᱚ, ᱢᱤᱫ ᱧᱤᱫᱟᱹ ᱚᱱᱠᱟ ᱢᱮᱠᱟᱯ ᱠᱟᱛᱮ? ᱦᱮᱸ, ᱵᱟᱠᱷᱟᱱ ᱫᱚ ᱢᱤᱫ ᱧᱤᱫᱟᱹ ᱫᱚ ᱵᱟᱝ, ᱫᱮᱨᱤ ᱠᱟᱛᱮ ᱞᱮ ᱡᱟᱹᱯᱤᱫ ᱠᱟᱫᱟ᱾ ᱫᱤᱭᱮ ᱯᱚᱨ ᱪᱮᱧᱡᱽ ᱦᱚᱵᱮ᱾ ᱚᱱᱟ ᱦᱚᱛᱮᱡ ᱛᱮ ᱪᱮᱫ ᱞᱮᱠᱟ ᱵᱩᱡᱷᱟᱹᱜ ᱠᱟᱱᱟ? ᱢᱟᱱᱮ ᱠᱚᱥᱴᱚᱭᱮᱱ ᱨᱮᱦᱚᱸᱢ ᱪᱮᱫ ᱯᱷᱚᱞᱟᱯᱷᱚᱞ ᱪᱮᱫ ᱮᱢ ᱧᱟᱢ ᱠᱮᱫᱟ, ᱵᱷᱟᱜᱮ ᱥᱮ ᱵᱟᱹᱲᱤᱡ? Thank you. Welcome. ᱪᱚᱞᱚ, ᱟᱫᱚ ᱪᱮᱫ, ᱱᱤᱛᱚᱜ ᱫᱚ ᱵᱟᱹᱭ ᱵᱟᱹᱭ ᱛᱮ ᱪᱟᱞᱟᱜ ᱦᱩᱭᱩᱜᱼᱟ᱾ ᱳ ᱢᱟ, ᱟᱹᱰᱤ ᱢᱚᱡᱽ ᱤᱧ ᱟᱹᱭᱠᱟᱹᱣ ᱠᱮᱫᱟ, ᱟᱹᱰᱤ ᱟᱭᱢᱟ ᱫᱤᱱ ᱯᱚᱨ᱾ ᱢᱤᱥ ᱭᱩ ᱢᱟ᱾ ᱮᱠᱫᱚᱢ᱾ Love you. ᱳ ᱢᱟ᱾ তাহলে আছে একটু কলটা করে দিলাম, কলটা। ই বাবা, এই ইমোশনকে কন্ট্রোল করতেই পারে না। ᱢᱟ ᱞᱮ ᱟᱬᱜᱚ ᱦᱚᱴᱚ ᱠᱟᱫᱮᱭᱟᱞᱮ ᱟᱨ ᱟᱞᱮ ᱞᱮ ᱢᱚᱦᱰᱟᱭᱮᱱᱟ ᱚᱲᱟᱜ ᱪᱟᱞᱟᱣ ᱩᱫᱽᱫᱮᱥᱥᱚ ᱠᱟᱛᱮ᱾ ᱟᱨ ᱦᱟᱱᱮ ᱥᱟᱺᱜᱤᱧ ᱨᱮ ᱯᱮ ᱢᱚᱱᱫᱤᱨ ᱞᱮᱠᱟ ᱯᱮ ᱧᱮᱞᱮᱫ, ᱚᱱᱟ ᱫᱚ ᱦᱩᱭᱩᱜ ᱠᱟᱱᱟ ᱡᱚᱭᱪᱚᱱᱰᱤ ᱥᱴᱮᱥᱚᱱ᱾ ᱡᱟᱦᱟᱸᱭ ᱠᱚ ᱱᱚᱣᱟ ᱥᱩᱨ ᱨᱮ ᱚᱲᱟᱜ ᱛᱟᱯᱮ ᱥᱮ ᱡᱟᱦᱟᱸᱭ ᱠᱚᱯᱮ ᱦᱮᱡ ᱠᱟᱱᱟ, ᱵᱟᱲᱟᱭ ᱜᱮᱭᱟ ᱯᱮ ᱡᱚᱭᱪᱚᱱᱰᱤ ᱥᱴᱮᱥᱚᱱ ᱛᱤᱱᱟᱹᱜ ᱪᱚᱨᱚᱠᱟ ᱢᱮᱱᱛᱮ᱾ ᱤᱧ ᱫᱚ ᱥᱟᱺᱜᱤᱧ ᱠᱷᱚᱱᱟᱜ ᱜᱤᱧ ᱧᱮᱞ ᱠᱮᱫᱟ, ᱚᱱᱟ ᱦᱚᱛᱮᱡ ᱛᱮᱜᱤᱧ ᱞᱟᱹᱭᱫᱟ᱾ ᱥᱩᱨ ᱠᱷᱚᱱᱟᱜ ᱫᱚ ᱧᱮᱞ ᱨᱮᱱᱟᱜ ᱠᱚᱯᱟᱞ ᱯᱟᱞᱮᱱ ᱵᱟᱹᱱᱩᱜ ᱛᱤᱧᱟ᱾ ᱱᱤᱛᱚᱜ ᱚᱲᱟᱜ ᱪᱟᱞᱟᱣ ᱠᱟᱛᱮ ᱛᱩᱯᱩ ᱯᱷᱟᱨᱪᱟ ᱠᱟᱛᱮ ᱡᱚᱢ ᱠᱟᱛᱮ ᱟᱨᱚ ᱩᱰᱩᱠᱚᱜ ᱞᱟᱜᱟᱣ ᱞᱮᱭᱟ ᱵᱟᱨᱩᱰᱤ ᱪᱟᱞᱟᱜ ᱩᱫᱽᱫᱮᱥᱥᱚ ᱠᱟᱛᱮ᱾ ᱦᱮᱸ, ᱛᱮᱦᱮᱧ ᱫᱚ ᱡᱟᱶᱟᱭ ᱵᱟᱹᱦᱩ ᱞᱮ ᱤᱫᱤ ᱛᱚᱨᱟ ᱠᱤᱱᱟᱞᱮ, ᱜᱟᱯᱟ ᱦᱟᱸᱜ ᱪᱟᱹᱰᱤ ᱠᱩᱴᱟᱹᱢ᱾ ᱛᱚ ᱚᱱᱟ ᱦᱚᱛᱮᱡ ᱛᱮ ᱛᱮᱦᱮᱧ ᱟᱹᱭᱩᱵ ᱜᱮ ᱪᱟᱞᱟᱣ ᱥᱮᱴᱮᱨᱚᱜ ᱞᱟᱜᱟᱣ ᱞᱮᱭᱟ᱾ ᱟᱨ ᱤᱧ ᱢᱟ ᱟᱨᱚ ᱚᱲᱟᱜ ᱨᱩᱣᱟᱹᱲ ᱞᱟᱜᱟᱣ ᱤᱧᱟ, ᱦᱮᱸ ᱥᱮ ᱵᱟᱝ? ᱛᱚ ᱪᱚᱞᱚ ᱛᱟᱦᱞᱮ᱾ ᱪᱚᱞᱚ, ᱱᱚᱢᱚ ᱠᱚᱨᱚ᱾ ᱢᱟᱥᱮ ᱛᱩᱞᱟᱹᱣ ᱞᱮᱢ᱾ ᱛᱩᱞᱟᱹᱣ ᱤᱫᱤ ᱠᱤᱱ ᱢᱮ᱾ ᱪᱷᱩᱴᱠᱩ, ᱪᱷᱩᱴᱠᱩ᱾ ᱦᱮᱸ, ᱦᱚᱯᱚᱱ ᱫᱟᱹᱭ᱾ ᱟᱨ ᱪᱷᱩᱴᱠᱩ ᱫᱚ ᱮᱠᱟᱭᱱᱟ? ᱚᱠᱟᱭᱮᱱ ᱪᱚ? ᱱᱚᱰᱮ ᱫᱚ ᱵᱟᱝ᱾ ᱢᱟ, ᱢᱟᱛᱟᱝ ᱢᱮ᱾ ᱟᱨ ᱤᱭᱟᱹ ᱠᱩᱨᱠᱩᱨᱤ ᱛᱮᱠᱚ ᱢᱤᱫᱴᱟᱝ ᱦᱚᱲ ᱧᱮᱞ ᱠᱮᱫᱟ᱾ ᱟᱨ ᱦᱟᱯᱮ, ᱦᱟᱯᱮ, ᱫᱚᱦᱚᱭᱟ ᱛᱚ᱾ ভিডিও করলে থাকা যায় কি? মা দিদি, ওগুলো খবর করো ভালো করে। ᱚᱢᱤ, ᱟᱢ ᱫᱚ ᱵᱟᱹᱧ ᱛᱩᱞᱟᱹᱣ ᱢᱮᱭᱟ ᱵᱟᱵᱟ᱾ ᱴᱟᱴᱟ᱾ ᱟᱫᱚ ᱦᱮᱸ ᱢᱟ, ᱢᱤᱱᱟᱹᱧ ᱜᱮᱭᱟ ᱦᱟᱸᱜ, ᱞᱟᱹᱭ ᱯᱮᱭᱟᱹᱧ ᱦᱟᱸᱜ᱾ ᱚᱱᱟ ᱤᱭᱩᱴᱩᱵᱽ ᱨᱮ ᱨᱟᱠᱟᱵᱼᱟ, ᱤᱭᱩᱴᱩᱵᱽ ᱨᱮ ᱟᱲᱟᱜ ᱜᱟᱱᱚᱜᱼᱟ᱾ ᱚᱱᱟ ᱠᱚ᱾ ᱥᱟᱹᱨᱤ? ᱟᱫᱚ ᱵᱟᱹᱭ ᱵᱟᱹᱭ ᱛᱮ ᱱᱚᱝᱠᱟ ᱵᱟᱭ ᱞᱟᱹᱭ ᱞᱮᱫᱟ, ᱵᱟᱝ ᱧᱟᱢ ᱞᱮᱠᱷᱟᱱ ᱢᱚᱡᱽ᱾ ᱧᱩᱛᱩᱢ ᱞᱟᱹᱭ ᱛᱟᱢ᱾ ᱞᱩᱵᱩᱭ ᱵᱟᱦᱟ᱾ ᱪᱮᱫ? ᱞᱩᱵᱩᱭ ᱵᱟᱦᱟ᱾ ᱞᱩᱵᱩᱭ ᱵᱟᱦᱟ᱾ ᱦᱮᱸ᱾ ᱦᱮᱸ᱾ ᱞᱩᱵᱩᱭ ᱵᱟᱦᱟ᱾ Comment, subscribe. ᱮᱠᱫᱚᱢ᱾ ᱞᱟᱭᱤᱠ, ᱥᱮᱭᱟᱨ, ᱠᱚᱢᱮᱱᱴ᱾ ᱴᱷᱤᱠ ᱜᱮᱭᱟ ᱢᱟ᱾ ᱟᱨ ᱥᱟᱵᱥᱠᱨᱟᱭᱤᱵ ᱠᱟᱛᱮ ᱵᱷᱩᱞ ᱵᱮᱱ ᱱᱟ᱾ ᱴᱷᱤᱠ ᱟᱪᱷᱮ᱾ ᱵᱷᱟᱜᱽᱱᱟ, ᱟᱥᱤ ᱫᱷᱟᱨᱮ᱾ ᱦᱟᱱᱟ ᱜᱟᱞᱢᱟᱨᱟᱣ ᱢᱮ᱾ ᱡᱚᱛᱚ ᱠᱤᱪᱷᱩ ᱦᱩᱭ ᱴᱷᱤᱠ, ᱟᱫᱚ ᱪᱟᱞᱟᱜ ᱠᱟᱱᱟᱞᱮ ᱚᱲᱟᱜ ᱩᱫᱽᱫᱮᱥᱥᱚ ᱛᱮ᱾ ᱯᱨᱚᱪᱩᱨ ᱨᱟᱹᱥᱠᱟᱹ ᱦᱩᱭᱱᱟ, ᱯᱨᱚᱪᱩᱨ ᱢᱚᱡᱟ ᱦᱩᱭᱱᱟ᱾ ᱟᱨ ᱱᱚᱜᱼᱚᱭ ᱯᱟᱨᱥᱚᱱᱟᱞ ᱰᱨᱟᱭᱵᱷᱟᱨ᱾ ᱟᱢ ᱫᱚ ᱧᱩᱦᱩᱢ ᱧᱩᱦᱩᱢ ᱪᱟᱞᱟᱜ ᱢᱮᱥᱮ, ᱧᱟᱯᱟᱢ ᱠᱟᱱᱟ ᱵᱚᱱ᱾ ᱤᱱᱟᱹᱜᱮ, ᱤᱫᱤ ᱦᱚᱴᱚ ᱠᱟᱹᱧᱟᱭ, ᱞᱟᱹᱭ ᱠᱟᱫᱟᱭ ᱛᱚ ᱚᱲᱟᱜ ᱦᱟᱹᱵᱤᱡ ᱤᱫᱤ ᱦᱚᱴᱚ ᱠᱟᱹᱧᱟᱭ ᱦᱟᱸᱜ᱾ ᱣᱮᱴ᱾ ᱚᱲᱟᱜ ᱦᱟᱹᱵᱤᱡ ᱞᱟᱹᱭ ᱠᱟᱫᱟᱭ ᱛᱚ ᱤᱫᱤ ᱦᱚᱴᱚ ᱠᱟᱹᱧᱟᱭ᱾ ᱟᱫᱚ ᱪᱤᱠᱟᱹᱜ ᱠᱟᱱᱟ ᱦᱟᱸᱜ, ᱤᱫᱤ ᱦᱚᱴᱚ ᱠᱟᱹᱧᱟᱭ ᱥᱮ ᱵᱟᱝᱟ? ᱛᱮᱦᱮᱧ ᱟᱨᱚ ᱫᱤᱫᱤᱭᱟᱜ ᱯᱨᱳᱜᱨᱟᱢ ᱢᱮᱱᱟᱜᱼᱟ᱾ ᱤᱧ ᱴᱷᱮᱱ ᱫᱤᱫᱤᱭᱟᱜ ᱡᱚᱛᱚ ᱡᱤᱱᱤᱥ ᱛᱟᱭ᱾ ᱡᱩᱫᱤ ᱮᱠᱮᱱ ᱦᱚᱪᱚ ᱠᱟᱹᱫᱤᱧᱟᱭ, ᱠᱷᱩᱵ ᱵᱟᱡᱮ ᱦᱩᱭᱩᱜᱼᱟ᱾ ᱛᱚ ᱤᱱᱟᱹᱜᱮ, ᱟᱨ ᱯᱨᱚᱪᱩᱨ ᱵᱷᱟᱜᱮ ᱴᱷᱤᱠ, ᱮᱠᱫᱚᱢ ᱡᱟᱹᱯᱤᱫ ᱠᱟᱜ ᱢᱮ᱾ ᱪᱚᱞᱚ ᱛᱟᱦᱞᱮ ᱵᱟᱹᱭ ᱵᱟᱹᱭ ᱛᱮ ᱚᱲᱟᱜ ᱥᱮᱫ ᱵᱚᱱ ᱪᱟᱞᱟᱣ ᱞᱮᱱ ᱜᱮ᱾ ᱟᱨ ᱪᱮᱫ ᱛᱟᱦᱞᱮ ᱟᱫᱚ? ᱛᱤᱱᱟᱹᱜ ᱚᱲᱟᱜ ᱞᱮ ᱥᱮᱴᱮᱨ ᱟᱹᱜᱩᱭᱮᱫᱟ, ᱤᱧᱟᱹᱜ ᱠᱚᱲᱟᱢ ᱫᱚ ᱩᱱᱟᱹᱜ ᱜᱮ ᱫᱷᱩᱠ ᱫᱷᱩᱠᱩᱜ ᱠᱟᱱ ᱛᱤᱧᱟᱹ᱾ ᱛᱮᱦᱮᱧ ᱜᱮ ᱢᱩᱪᱟᱹᱫ, ᱟᱫᱚ ᱚᱢᱤᱛᱟ ᱥᱟᱞᱟᱜ ᱛᱤᱥ ᱪᱚ ᱧᱟᱯᱟᱢ ᱦᱩᱭᱩᱜ᱾ ᱟᱨ ᱚᱲᱟᱜ ᱪᱟᱞᱟᱣ ᱠᱟᱛᱮ ᱦᱚᱸ ᱛᱟᱲᱟ ᱦᱩᱲᱟᱹ ᱦᱟᱸᱜ ᱚᱰᱚᱠᱚᱜ ᱞᱟᱜᱟᱣ ᱤᱧᱟᱹ, ᱠᱟᱨᱚᱱ ᱠᱚᱯᱟᱴᱟᱸᱜᱟ ᱨᱮ ᱫᱤᱫᱤᱭᱟᱜ ᱯᱨᱳᱜᱨᱟᱢ ᱢᱮᱱᱟᱜᱼᱟ ᱟᱨ ᱡᱚᱛᱚ ᱢᱮᱠᱟᱯ ᱠᱚ ᱤᱧ ᱴᱷᱮᱱ ᱛᱟᱭ᱾ ᱵᱟᱱᱫᱷᱟᱣᱟᱱ ᱥᱮ ᱢᱟᱱ ᱵᱟᱡᱟᱨ ᱠᱟᱱᱟ ᱵᱟᱹᱧ ᱵᱟᱲᱟᱭᱟ, ᱛᱚ ᱚᱸᱰᱮ ᱠᱟᱹᱴᱤᱡ ᱞᱮ ᱛᱤᱸᱜᱩᱭᱮᱱᱟᱞᱮ, ᱛᱤᱸᱜᱩ ᱠᱟᱛᱮ ᱠᱟᱹᱴᱤᱡ ᱢᱤᱥᱴᱤ ᱢᱩᱠᱷ ᱠᱮᱫᱟᱞᱮ᱾ ᱛᱟᱨᱯᱚᱨᱮ ᱱᱚᱰᱮ ᱢᱤᱫᱴᱮᱱ ᱥᱩᱱᱫᱚᱨ ᱢᱩᱦᱩᱨᱛᱚ ᱦᱚᱸ ᱠᱟᱹᱴᱤᱡ ᱤᱧ ᱠᱮᱯᱪᱟᱨ ᱠᱮᱫ ᱛᱟᱹᱠᱤᱱᱟ᱾ ᱢᱚᱡᱽ ᱜᱮ ᱡᱩᱨᱤᱯᱟᱹᱨᱤ ᱠᱤᱱ ᱟᱸᱡᱚ ᱡᱚᱝᱟᱜ ᱠᱟᱱᱟ᱾ ᱱᱚᱝᱠᱟ ᱜᱮ ᱛᱟᱦᱮᱸ ᱠᱚᱜ ᱵᱤᱱ ᱵᱟᱲᱮ ᱡᱟᱭᱡᱩᱜᱽ᱾ ᱟᱨ ᱢᱟ, ᱟᱯᱮ ᱦᱚᱸ ᱛᱷᱩᱢ ᱟᱹᱠᱤᱱ ᱯᱮ, ᱡᱟᱛᱮ ᱥᱟᱨᱟ ᱡᱤᱭᱚᱱ ᱱᱚᱝᱠᱟ ᱜᱮ ᱢᱤᱫ ᱥᱟᱶ ᱛᱮᱠᱤᱱ ᱛᱟᱦᱮᱸ ᱫᱟᱲᱮᱭᱟᱜ ᱢᱟ᱾ ᱦᱮᱡ ᱠᱟᱱᱟᱞᱮ ᱡᱚᱢ, ᱛᱮᱭᱟᱝ ᱮ ᱡᱚᱢ ᱦᱚᱪᱚᱭᱮᱫ ᱞᱮᱭᱟ᱾ ᱯᱩᱨᱟᱹ ᱰᱟᱵᱵᱟ, ᱪᱚᱯ, ᱛᱟᱨᱯᱚᱨ ᱟᱨ ᱪᱟ, ᱤᱱᱟᱹᱜᱮ᱾ ᱡᱚᱢ ᱫᱟᱞᱮ, ᱛᱟᱨᱯᱚᱨ ᱟᱨ ᱚᱲᱟᱜ ᱪᱟᱞᱟᱜ ᱦᱩᱭᱩᱜᱼᱟ᱾ ᱟᱫᱚ ᱵᱨᱮᱠ ᱴᱟᱭᱤᱢ, ᱚᱱᱟᱜᱮ᱾